ᱦᱟᱭ ᱜᱟᱛᱮ ᱠᱚ, ᱤᱧ ᱫᱚ ᱛᱟᱵᱚ ᱦᱟᱹᱬᱩ ᱠᱟᱹᱱᱟᱹᱧ᱾ ᱟᱨ ᱛᱮᱦᱮᱧ ᱫᱚ ᱱᱟᱦᱟᱜ ᱤᱧ ᱱᱚᱣᱟ ᱵᱤᱨ ᱵᱷᱤᱛᱟᱹᱨ ᱨᱮ ᱵᱞᱚᱜ ᱵᱷᱤᱰᱤᱭᱳᱧ ᱵᱮᱱᱟᱣᱮᱫᱼᱟ᱾ ᱟᱨ ᱤᱧ ᱦᱚᱸ ᱢᱟᱹᱱᱢᱤ ᱠᱚ ᱞᱮᱠᱟᱜᱮ ᱵᱟᱧᱪᱟᱜ ᱥᱟᱱᱟᱧ ᱠᱟᱱᱟ᱾ ᱟᱨ ᱟᱯᱮ ᱠᱚ ᱛᱟᱵᱚᱱ ᱟᱞᱚᱯᱮ ᱞᱟᱜᱟ ᱞᱮᱭᱟ, ᱟᱯᱮ ᱥᱟᱶ ᱛᱮᱜᱮ ᱟᱞᱮ ᱦᱚᱸ ᱫᱚᱦᱚ ᱞᱮᱯᱮ᱾ ᱱᱤᱛᱚᱜ ᱫᱚ ᱟᱞᱮ ᱴᱷᱮᱱ ᱦᱚᱸ ᱥᱢᱟᱨᱴ ᱯᱷᱳᱱ ᱢᱮᱱᱟᱜᱼᱟ ᱟᱨ ᱟᱹᱰᱤ ᱵᱷᱟᱹᱜᱤ ᱜᱮ ᱱᱟᱦᱟᱜ ᱟᱞᱮ ᱦᱚᱸ ᱵᱷᱤᱰᱤᱭᱳ ᱵᱮᱱᱟᱣ ᱨᱮᱭᱟᱜ ᱞᱮ ᱨᱤᱠᱟᱹᱭᱮᱫᱼᱟ᱾ ᱚᱱᱟᱛᱮ ᱟᱯᱮ ᱠᱚ ᱴᱷᱮᱱ ᱟᱞᱮ ᱞᱮ ᱱᱮᱦᱚᱨᱚᱜ ᱠᱟᱱᱟ, ᱟᱞᱮ ᱦᱚᱸ ᱟᱯᱮ ᱠᱚ ᱥᱟᱶ ᱞᱮ ᱛᱟᱦᱮᱱᱟ ᱟᱨ ᱟᱯᱮ ᱠᱚ ᱟᱹᱛᱩ ᱛᱮᱜᱮ ᱞᱮ ᱥᱮᱱᱚᱜ᱾ ᱟᱨ ᱱᱚᱜᱼᱚᱭ ᱱᱟᱦᱟᱜ ᱱᱤᱛᱚᱜ ᱫᱚ ᱤᱧ ᱛᱟᱵᱚᱱ ᱟᱯᱮ ᱢᱟᱹᱱᱢᱤ ᱦᱚᱲ ᱠᱚ ᱞᱮᱠᱟᱜᱮ ᱱᱟᱦᱟᱜ ᱪᱟᱥ ᱠᱟᱹᱢᱤ ᱨᱤᱧ ᱠᱩᱨᱩᱢᱩᱴᱩ ᱟᱠᱟᱱᱟ᱾ ᱟᱨ ᱧᱮᱞᱤᱧ ᱠᱟᱱᱟ ᱯᱮ ᱱᱟᱦᱟᱜ ᱛᱟᱵᱚᱱ, ᱱᱚᱜᱼᱚᱭ ᱤᱧ ᱦᱚᱸ ᱱᱤᱛᱚᱜ ᱵᱮᱸᱜᱟᱲ ᱵᱤᱞᱟᱹᱛᱤ ᱫᱟᱨᱮ ᱠᱚ ᱨᱚᱦᱚᱭ ᱞᱟᱹᱜᱤᱫ ᱤᱧ ᱪᱮᱥᱴᱟᱭᱮᱫᱼᱟ᱾ ᱟᱨ ᱱᱤᱛᱚᱜ ᱱᱚᱣᱟ ᱠᱚ ᱨᱚᱦᱚᱭ ᱵᱟᱲᱟ ᱠᱟᱛᱮᱫ ᱟᱨ ᱟᱞᱮ ᱠᱚᱦᱚᱸ ᱟᱯᱮ ᱠᱚ ᱞᱮᱠᱟᱜᱮ ᱱᱟᱦᱟᱜ ᱦᱩᱲᱩ ᱪᱟᱣᱞᱮ ᱫᱟᱠᱟ ᱡᱚᱢ ᱠᱟᱛᱮᱫ ᱜᱮ ᱱᱟᱦᱟᱜ ᱞᱮ ᱛᱟᱦᱮᱱᱟ ᱢᱮᱱᱛᱮ ᱞᱮ ᱟᱥᱟᱭᱮᱫᱼᱟ᱾ ᱟᱨ ᱟᱯᱮ ᱠᱚᱣᱟᱜ ᱜᱚᱲᱚ ᱥᱚᱯᱚᱦᱚᱫ ᱛᱤᱱᱟᱹᱜ ᱯᱮ ᱮᱢᱟᱞᱮ ᱠᱟᱱᱟ, ᱱᱤᱦᱟᱹᱛᱤ ᱵᱷᱟᱵᱚ ᱨᱮ ᱠᱚᱢᱮᱱᱴ ᱠᱟᱛᱮ ᱵᱟᱰᱟᱭ ᱦᱚᱪᱚ ᱞᱤᱧ ᱯᱮ ᱛᱟᱵᱚᱱ᱾ ᱟᱨ ᱠᱩᱥᱤᱭᱟᱠᱟᱫ ᱠᱷᱟᱱ ᱢᱤᱫᱴᱮᱡ ᱞᱟᱭᱤᱠ ᱢᱟ ᱛᱟᱵᱚᱱ ᱟᱨ ᱱᱚᱣᱟ ᱵᱷᱤᱰᱤᱭᱳ ᱥᱮᱭᱟᱨ ᱧᱚᱜ᱾ ᱟᱨ ᱱᱤᱛᱚᱜ ᱫᱚ ᱱᱟᱦᱟᱜ ᱤᱧ ᱜᱟᱰᱟ ᱟᱲᱮ ᱨᱮ ᱢᱤᱱᱟᱹᱧᱟ ᱟᱨ ᱱᱚᱣᱟ ᱜᱟᱰᱟ ᱟᱲᱮ ᱨᱮᱭᱟᱜ ᱪᱤᱛᱨᱚ ᱠᱚ ᱛᱟᱵᱚᱱ ᱧᱮᱞ ᱦᱚᱪᱚᱭᱮᱫ ᱵᱚᱱᱟ᱾ ᱟᱨ ᱪᱮᱫ ᱞᱮᱠᱟ ᱯᱮ ᱵᱩᱡᱷᱟᱹᱣᱮᱫᱼᱟ? ᱟᱨ ᱡᱚᱫᱤᱭᱳ ᱤᱧᱟᱹᱜ ᱵᱷᱤᱰᱤᱭᱳ ᱵᱮᱥ ᱯᱮ ᱵᱩᱡᱷᱟᱹᱣᱮᱫᱼᱟ, ᱮᱱᱠᱷᱟᱱ ᱱᱚᱝᱠᱟ ᱜᱮ ᱟᱨᱦᱚᱸ ᱢᱟᱲᱟᱝ ᱛᱮ ᱵᱮᱥ ᱵᱮᱥ ᱵᱷᱤᱰᱤᱭᱳᱧ ᱟᱹᱜᱩᱭᱟ ᱛᱟᱵᱚᱱ᱾ ᱟᱨ ᱱᱚᱜᱼᱚᱭ ᱱᱟᱦᱟᱜ ᱮᱱᱟᱝ ᱠᱷᱚᱱ ᱜᱤᱧ ᱢᱮᱛᱟ ᱯᱮ ᱠᱟᱱ, ᱟᱞᱮ ᱦᱚᱸ ᱢᱟᱹᱱᱢᱤ ᱠᱚ ᱥᱟᱞᱟᱜ ᱜᱮ ᱛᱟᱦᱮᱱ ᱥᱟᱱᱟᱭᱮᱫ ᱞᱮᱭᱟ, ᱢᱟᱹᱱᱢᱤ ᱥᱟᱞᱟᱜ ᱜᱮ ᱢᱮᱥᱟᱜ ᱥᱟᱱᱟᱭᱮᱫ ᱞᱮᱭᱟ᱾ ᱛᱚ ᱚᱱᱟᱛᱮ ᱱᱟᱦᱟᱜ ᱟᱞᱮ ᱱᱤᱛᱚᱜ ᱫᱚ ᱟᱞᱮ ᱴᱷᱮᱱ ᱥᱢᱟᱨᱴ ᱯᱷᱳᱱ ᱥᱮᱴᱮᱨᱮᱱ ᱠᱷᱟᱹᱛᱤᱨ ᱛᱮ ᱟᱞᱮ ᱱᱤᱛᱚᱜ ᱱᱟᱦᱟᱜ ᱱᱚᱝᱠᱟ ᱵᱷᱤᱰᱤᱭᱳ ᱞᱮ ᱵᱮᱱᱟᱣ ᱫᱟᱲᱮᱭᱟᱜ ᱠᱟᱱᱟ᱾ ᱟᱨ ᱱᱚᱣᱟ ᱫᱚ ᱱᱟᱦᱟᱜ ᱜᱟᱰᱟ ᱟᱲᱮ ᱨᱮᱭᱟᱜ ᱪᱤᱛᱨᱚ ᱜᱮ ᱱᱟᱦᱟᱜ ᱛᱟᱵᱚᱱ ᱧᱮᱞ ᱦᱚᱪᱚᱭᱮᱫ ᱵᱚᱱᱟ᱾ ᱫᱮᱞᱟ ᱵᱚᱱ ᱟᱨᱦᱚᱸ